ᱥᱤᱜᱟᱨᱮᱴ ᱡᱟᱦᱟᱸ ᱯᱮᱠᱮᱴ ᱠᱚ ᱟᱹᱠᱷᱨᱤᱧᱚᱜᱼᱟ, ᱪᱚ ᱚᱱᱟᱨᱮ ᱚᱞ ᱜᱮ ᱛᱟᱦᱮᱱᱟ ᱡᱮ ᱤᱱᱡᱩᱨᱤᱭᱟᱥ ᱴᱩ ᱦᱮᱞᱛᱷ, ᱢᱟᱱᱮ ᱱᱚᱣᱟ ᱫᱚ ᱟᱢᱟᱜ ᱥᱟᱥᱛᱷᱚ ᱨᱮᱱᱟᱜ ᱮ ᱠᱷᱚᱛᱤ ᱛᱟᱢᱟ, ᱟᱢᱟᱜ ᱦᱚᱲᱢᱚᱭ ᱵᱟᱹᱲᱤᱡ ᱛᱟᱢᱟ, ᱚᱱᱟ ᱫᱚ ᱚᱞ ᱜᱮ ᱛᱟᱦᱮᱱᱟ᱾ ᱛᱟᱦᱚᱞᱮ ᱟᱵᱚ ᱦᱚᱸ ᱠᱤ ᱥᱮᱫᱟᱭ ᱦᱟᱺᱰᱤ ᱨᱮᱱᱟᱜ ᱡᱟᱦᱟᱸ ᱧᱩᱛᱩᱢ ᱠᱚ ᱚᱞ ᱠᱟᱣᱜᱼᱟ ᱡᱮ ᱵᱟᱝᱢᱟ ᱡᱷᱟᱨ ᱫᱟᱜ, ᱛᱟᱯᱟᱢ ᱫᱟᱜ, ᱟᱫᱚ ᱪᱮᱫᱟᱜ ᱩᱱᱠᱩ ᱦᱚᱸ ᱠᱤ ᱵᱟᱲᱟᱭᱟ ᱡᱮ ᱦᱟᱺᱰᱤᱢ ᱧᱩ ᱞᱮᱠᱷᱟᱡ ᱮᱢ ᱛᱟᱯᱟᱢᱟ, ᱚᱱᱟ ᱛᱮᱠᱚ ᱧᱩᱛᱩᱢ ᱠᱟᱫᱟ ᱛᱟᱯᱟᱢ ᱫᱟᱜ? ᱢᱟᱨᱟᱝ ᱠᱚ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ᱾ ᱛᱮᱦᱮᱧ ᱦᱩᱰᱤᱧ ᱢᱟᱪᱷᱟ ᱵᱚᱱ ᱜᱟᱞᱢᱟᱨᱟᱣᱟ᱾ ᱚᱱᱟ ᱫᱚ ᱱᱚᱝᱠᱟ ᱡᱮ ᱦᱟᱺᱰᱤ ᱡᱟᱦᱟᱸ ᱟᱵᱚ ᱥᱟᱶᱛᱟ ᱨᱮ ᱫᱷᱚᱨᱚᱢ ᱥᱟᱶᱛᱮ ᱡᱚᱯᱲᱟᱣ ᱢᱮᱱᱟᱜᱼᱟ, ᱵᱮᱣᱦᱟᱨᱮᱫᱼᱟ ᱵᱚᱱ, ᱚᱱᱟ ᱦᱟᱺᱰᱤ ᱜᱮ ᱡᱚᱛᱚᱣᱟᱜ ᱨᱮᱱᱟᱜ ᱥᱚᱨᱵᱚᱱᱟᱥ ᱨᱮᱱᱟᱜ ᱢᱩᱞ, ᱱᱚᱝᱠᱟ ᱦᱚᱲ ᱠᱚ ᱞᱟᱹᱭᱮᱫ ᱛᱟᱵᱚᱱᱟ᱾ ᱟᱨ ᱚᱱᱟ ᱦᱚᱛᱮᱡ ᱛᱮ ᱦᱟᱺᱰᱤ ᱠᱚ ᱱᱤᱥᱲᱟᱹᱣᱮᱫᱼᱟ, ᱫᱩᱥᱟᱹᱣᱮᱫᱼᱟ ᱠᱚ᱾ ᱧᱮᱞ ᱠᱮᱫᱟ ᱵᱚᱱ ᱦᱚᱞᱟ ᱥᱮ ᱢᱟᱲᱟᱝ ᱦᱤᱞᱳᱜ ᱨᱮ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱢᱤᱫᱴᱤᱡ ᱵᱷᱤᱰᱤᱭᱳ ᱱᱚᱝᱠᱟ ᱟᱲᱟᱜ ᱞᱮᱱᱟ᱾ ᱚᱸᱰᱮ ᱞᱟᱹᱭᱮᱫᱼᱟ ᱠᱚ ᱦᱟᱺᱰᱤ ᱫᱚ ᱨᱟᱱ ᱫᱟᱜ, ᱛᱟᱯᱟᱢ ᱫᱟᱜ, ᱛᱟᱯᱟᱢ ᱫᱟᱜ ᱠᱚ ᱢᱮᱛᱟᱜ ᱠᱟᱱᱟ᱾ ᱟᱫᱚ ᱱᱚᱜᱼᱚ ᱛᱟᱯᱟᱢ ᱠᱟᱛᱷᱟ ᱫᱚ ᱪᱮᱫᱟᱜ ᱵᱮᱣᱦᱟᱨ ᱮᱱᱟ ᱵᱟᱝ ᱵᱩᱡᱷᱟᱹᱜ ᱠᱟᱱᱟ᱾ ᱪᱤᱠᱟᱹᱛᱮ ᱱᱚᱣᱟ ᱥᱟᱶᱛᱮ ᱡᱚᱯᱲᱟᱣ ᱮᱱᱟ? ᱦᱮᱸ, ᱥᱮ ᱠᱷᱚᱸᱫᱽᱨᱚᱸᱫᱽ ᱠᱟᱛᱮ, ᱢᱮᱱᱫᱚ ᱜᱚᱵᱮᱥᱚᱱᱟ ᱠᱟᱛᱮ, ᱥᱮ ᱡᱟᱦᱟᱸᱭ ᱜᱩᱨᱩ ᱠᱚᱴᱷᱮᱱ, ᱥᱮ ᱡᱟᱦᱟᱱᱟᱜ ᱵᱤᱱᱛᱤ ᱵᱟᱸᱠᱷᱮᱲ ᱠᱚᱨᱮ ᱠᱷᱚᱱᱟᱜ ᱠᱚ ᱧᱟᱢᱮᱫᱼᱟ᱾ ᱪᱮᱫ ᱠᱷᱟᱹᱛᱤᱨ ᱠᱚ ᱢᱮᱱᱟ ᱚᱱᱟ ᱢᱟ ᱵᱟᱝ ᱵᱩᱡᱩᱜ ᱠᱟᱱᱟ, ᱢᱮᱱᱠᱷᱟᱱ ᱱᱚᱝᱠᱟᱱᱟᱜ ᱠᱟᱛᱷᱟ ᱪᱮᱫᱟᱜ ᱢᱮᱱ ᱮᱱᱟ, ᱚᱱᱟᱜᱮ ᱛᱮᱦᱮᱧ ᱵᱚᱱ ᱠᱟᱹᱴᱤᱡ ᱵᱚᱱ ᱥᱟᱞᱟ ᱜᱚᱴᱟᱣᱟ᱾ ᱟᱯᱮ ᱪᱮᱫ ᱱᱟᱦᱟᱜ ᱯᱮ ᱞᱟᱹᱭᱮᱫ ᱛᱟᱵᱚᱱᱟ? ᱦᱮᱸ, ᱛᱚ ᱱᱚᱜᱼᱚ ᱱᱚᱣᱟ ᱨᱟᱱ ᱟᱨ ᱪᱟᱯᱟᱱ, ᱨᱟᱱ ᱪᱟᱯᱟᱱ ᱠᱟᱱᱟ ᱠᱟᱛᱷᱟ ᱫᱚ, ᱨᱟᱱ ᱪᱟᱯᱟᱱ, ᱨᱟᱱ ᱫᱟᱜ ᱪᱟᱯᱟᱱ ᱫᱟᱜ, ᱥᱮ ᱨᱟᱱ ᱫᱟᱜ ᱛᱟᱯᱟᱱ ᱫᱟᱜ᱾ ᱚᱱᱟ ᱪᱟᱯᱟᱱ ᱟᱨ ᱛᱟᱯᱟᱱ ᱠᱟᱛᱷᱟ ᱱᱟᱦᱟᱜ ᱵᱮᱣᱦᱟᱨ ᱨᱮᱵᱚᱱ ᱧᱮᱞᱟ, ᱱᱤᱛᱚᱜ ᱦᱚᱸᱵᱚᱱ ᱵᱮᱣᱦᱟᱨᱮᱫ ᱜᱮᱭᱟ ᱱᱚᱣᱟ ᱠᱚ ᱠᱟᱛᱷᱟ᱾ ᱪᱟᱯᱟᱱ ᱫᱚ ᱚᱱᱟ ᱠᱟᱱᱟ ᱡᱟᱦᱟᱸ ᱫᱟᱨᱮ ᱱᱟᱹᱲᱤ, ᱨᱮᱦᱮᱫ ᱥᱮᱸᱫᱷᱮᱫ, ᱱᱚᱣᱟ ᱠᱚ ᱟᱛᱮᱫ ᱨᱟᱱ, ᱢᱟᱱᱮ ᱨᱤᱫ ᱢᱮᱥᱟ ᱠᱟᱛᱮᱫ ᱱᱟᱦᱟᱜ ᱞᱟᱜᱟᱣ ᱟᱠᱚ᱾ ᱚᱠᱟ ᱨᱮᱠᱚ ᱞᱟᱜᱟᱣᱟ? ᱢᱟᱱᱮ ᱨᱳᱜᱽ ᱟᱡᱟᱨ ᱠᱷᱚᱡ ᱵᱮᱥᱚᱜ ᱞᱟᱹᱜᱤᱫ᱾ ᱨᱳᱜᱽ ᱫᱚ ᱵᱟᱝ, ᱢᱟᱱᱮ ᱨᱳᱜᱽ ᱟᱡᱟᱨ ᱢᱮᱱᱚᱜᱼᱟ, ᱢᱮᱱᱫᱚ ᱨᱟᱹᱯᱩᱫ ᱯᱚᱴᱚᱡ, ᱨᱟᱹᱯᱩᱫ ᱨᱚᱪᱚᱫ, ᱦᱟᱥᱚ ᱵᱮᱛᱷᱟ, ᱦᱮᱸ, ᱱᱚᱜᱼᱚ ᱱᱚᱣᱟ ᱠᱚᱨᱮ ᱠᱷᱚᱱᱟᱜ ᱟᱵᱚ ᱱᱚᱣᱟ ᱪᱟᱯᱟᱱ ᱵᱚᱱ ᱞᱟᱜᱟᱣ ᱞᱮᱠᱷᱟᱱ ᱚᱸᱰᱮ ᱠᱷᱚᱱ ᱵᱚᱱ ᱫᱩᱜ ᱫᱟᱨᱟᱢᱚᱜ ᱠᱟᱱᱟ ᱥᱮ ᱵᱮᱥᱚᱜ ᱠᱟᱱᱟ ᱵᱚᱱ᱾ ᱟᱨ ᱦᱟᱺᱰᱤ ᱫᱚᱦᱚᱭ ᱞᱟᱹᱜᱤᱫ ᱡᱟᱦᱟᱸ ᱨᱟᱹᱱᱩ ᱵᱮᱣᱦᱟᱨᱚᱜ ᱠᱟᱱᱟ, ᱚᱱᱮ ᱚᱱᱟ ᱪᱟᱯᱟᱱ ᱜᱩᱸᱰᱟᱹ ᱨᱮᱱᱟᱜ ᱜᱮ, ᱦᱮᱸ, ᱱᱚᱣᱟ ᱫᱚ ᱱᱤᱡᱮ ᱵᱮᱣᱦᱟᱨ ᱠᱟᱛᱮ ᱧᱮᱞ ᱦᱩᱭ ᱠᱟᱱᱟ᱾ ᱚᱱᱟᱜᱮ ᱱᱚᱣᱟ ᱦᱟᱹᱥᱩ ᱵᱮᱛᱷᱟ ᱨᱮ, ᱱᱚᱣᱟ ᱯᱚᱴᱚᱡ ᱨᱮ ᱥᱮ ᱨᱟᱹᱯᱩᱫ ᱨᱚᱪᱚᱫ ᱨᱮ ᱞᱟᱜᱟᱣ ᱞᱮᱠᱷᱟᱱ ᱚᱱᱟ ᱛᱮᱜᱮᱢ ᱵᱮᱥᱚᱜᱼᱟ, ᱦᱮᱸ, ᱵᱮᱛᱷᱟ ᱵᱮᱥᱚᱜᱼᱟ᱾ 4-5 ᱫᱤᱱ ᱞᱟᱜᱟᱣ ᱞᱮᱠᱷᱟᱱ ᱜᱮ᱾ ᱛᱚ ᱱᱚᱜᱼᱚᱭ ᱪᱟᱯᱟᱱ, ᱚᱱᱟ ᱪᱟᱯᱟᱱ ᱠᱟᱛᱷᱟ ᱠᱷᱚᱱ ᱜᱮ ᱛᱟᱯᱟᱱ ᱦᱮᱡ ᱟᱠᱟᱱᱟ, ᱦᱮᱸ᱾ ᱛᱚ ᱱᱚᱜᱼᱚ ᱱᱚᱣᱟ ᱨᱮᱱᱟᱜ ᱫᱟᱜ, ᱱᱚᱣᱟ ᱢᱮᱥᱟ ᱠᱟᱛᱮ ᱡᱮᱦᱮᱛᱩ ᱦᱟᱺᱰᱤ ᱵᱮᱱᱟᱜ ᱠᱟᱱᱟ, ᱢᱮᱱᱫᱚ ᱪᱟᱣᱞᱮ ᱨᱟᱥᱟ, ᱢᱟᱛᱠᱚᱢ ᱨᱟᱥᱟ, ᱪᱟᱣᱞᱮ ᱨᱟᱥᱟ, ᱱᱚᱝᱠᱟ ᱟᱵᱚᱣᱟᱜ ᱵᱟᱲᱟᱭ ᱜᱮᱭᱟᱵᱚᱱ᱾ ᱛᱚ ᱱᱚᱣᱟ ᱜᱮ ᱦᱟᱺᱰᱤ, ᱱᱚᱣᱟ ᱜᱮ ᱨᱟᱱ ᱫᱟᱜ, ᱱᱚᱣᱟ ᱜᱮ ᱛᱟᱯᱟᱱ ᱫᱟᱜ, ᱦᱮᱸ᱾ ᱟᱨ ᱚᱱᱛᱮ ᱵᱟᱠᱷᱮᱲ ᱨᱮᱢᱟ ᱱᱟᱦᱟᱜ ᱥᱩᱡ ᱫᱟᱜ, ᱰᱟᱹᱰᱤ ᱫᱟᱜ ᱦᱚᱸᱠᱚ ᱢᱮᱱᱟ, ᱨᱟᱱ ᱫᱟᱜ, ᱪᱟᱯᱟᱱ ᱫᱟᱜ, ᱨᱟᱱ ᱫᱟᱜ, ᱛᱟᱯᱟᱱ ᱫᱟᱜ, ᱱᱚᱜᱼᱚ ᱱᱚᱣᱟ ᱜᱮᱵᱚᱱ ᱟᱸᱡᱚᱢ ᱟᱹᱜᱩ ᱠᱟᱫᱟ ᱜᱚᱴᱟ ᱜᱮ᱾ ᱟᱫᱚ ᱱᱚᱣᱟ ᱡᱟᱦᱟᱸᱭ ᱠᱚ ᱵᱤᱠᱨᱤᱛᱤᱭᱟ, ᱪᱮᱫ ᱩᱭᱦᱟᱹᱨ ᱛᱮᱠᱚ ᱵᱤᱠᱨᱤᱛᱤᱭᱮᱫᱼᱟ, ᱚᱱᱟ ᱢᱟ ᱵᱟᱝ ᱵᱟᱲᱟᱭᱚᱜ ᱠᱟᱱᱟ᱾ ᱢᱟᱱᱮ ᱢᱤᱫᱴᱤᱡ ᱟᱠᱚᱣᱟᱜ ᱢᱟᱱᱚᱥᱤᱠ ᱥᱮ ᱢᱚᱱᱮ ᱨᱮᱱᱟᱜ ᱩᱭᱦᱟᱹᱨ ᱵᱷᱟᱵᱽᱱᱟ ᱜᱮ ᱟᱵᱚ ᱴᱷᱮᱱ ᱠᱚ ᱥᱚᱫᱚᱨ ᱥᱟᱢᱟᱝ ᱮᱫᱟ, ᱦᱮᱸ ᱥᱮ? ᱚᱱᱟᱜᱮ ᱟᱵᱚ ᱵᱟᱲᱟᱭ ᱞᱟᱜᱟᱣ ᱵᱚᱱᱟ᱾ ᱟᱨ ᱱᱤᱛᱚᱜ ᱱᱚᱣᱟ ᱟᱵᱚ ᱱᱚᱣᱟ ᱵᱮᱞᱯᱟᱦᱟᱲᱤ, ᱥᱤᱞᱫᱟᱹ, ᱡᱷᱟᱲᱜᱨᱟᱢ ᱟᱨ ᱵᱟᱸᱠᱩᱲᱟ, ᱱᱚᱣᱟ ᱠᱚᱨᱮ ᱫᱚ ᱡᱟᱦᱟᱸ ᱟᱵᱚ ᱢᱤᱫᱴᱤᱡ ᱠᱟᱛᱷᱟ ᱢᱮᱱᱟᱜ ᱛᱟᱵᱚᱱᱟ, ᱠᱟᱹᱴᱤᱡ ᱧᱚᱜ, ᱠᱟᱹᱴᱤᱡ ᱠᱟᱹᱴᱤᱡ ᱧᱚᱜ, ᱠᱚᱢ ᱧᱚᱜ, ᱱᱚᱜᱼᱚ ᱱᱚᱣᱟ ᱠᱟᱛᱷᱟ ᱫᱚ ᱠᱟᱹᱴᱤᱡ ᱛᱟᱞᱟᱝ ᱠᱚ ᱞᱟᱹᱭᱟ, ᱠᱟᱹᱴᱤᱡ ᱛᱟᱞᱟᱝ᱾ ᱳᱠᱮ, ᱟᱨ ᱱᱚᱣᱟ ᱠᱟᱛᱷᱟ ᱜᱮ, ᱱᱚᱣᱟ ᱠᱟᱹᱴᱤᱡ ᱧᱚᱜ ᱥᱮ ᱠᱚᱢ ᱧᱚᱜ ᱠᱟᱛᱷᱟ ᱜᱮ ᱱᱚᱣᱟ ᱯᱩᱨᱩᱞᱤᱭᱟᱹ ᱨᱮᱱᱟᱜ ᱱᱚᱣᱟ ᱢᱟᱱᱵᱟᱡᱟᱨ, ᱵᱟᱱᱫᱳᱣᱟᱱ, ᱚᱱᱛᱮ ᱵᱳᱨᱟ ᱵᱟᱡᱟᱨ ᱫᱚ ᱯᱩᱨᱟᱹᱴᱟ ᱵᱟᱝ ᱨᱮᱦᱚᱸ, ᱚᱱᱮ ᱱᱚᱜᱼᱚ ᱱᱚᱣᱟ ᱮᱨᱤᱭᱟ ᱠᱚᱨᱮ ᱧᱮᱞ ᱦᱩᱭ ᱠᱟᱱᱟ, ᱟᱸᱡᱚᱢ ᱦᱩᱭ ᱠᱟᱱᱟ, ᱠᱟᱹᱴᱤᱡ ᱪᱟᱞᱟᱝ ᱠᱚ ᱞᱟᱹᱭᱟ᱾ ᱱᱚᱣᱟ ᱠᱟᱹᱴᱤᱡ ᱧᱚᱜ, ᱠᱚᱢ ᱧᱚᱜ ᱠᱚᱫᱚ ᱠᱟᱹᱴᱤᱡ ᱪᱟᱞᱟᱝ, ᱠᱟᱹᱴᱤᱡ ᱪᱚᱞᱚᱝ, ᱠᱟᱹᱴᱤᱡ ᱪᱩᱞᱩᱝ, ᱱᱚᱜᱼᱚ ᱱᱚᱝᱠᱟ ᱠᱚ ᱞᱟᱹᱭᱟ᱾ ᱛᱚ ᱱᱚᱜᱼᱚ ᱱᱟ ᱠᱟᱹᱴᱤᱡ ᱪᱟᱞᱟᱝ, ᱠᱟᱹᱴᱤᱡ ᱛᱟᱞᱟᱝ ᱢᱤᱫ ᱠᱟᱛᱷᱟ ᱠᱟᱱ ᱜᱮᱭᱟ, ᱛᱟᱞᱟᱝ ᱟᱨ ᱪᱟᱞᱟᱝ, ᱦᱮᱸ ᱥᱮ? ᱛᱟᱦᱞᱮ ᱱᱚᱜᱼᱚ ᱱᱚᱝᱠᱟ ᱪᱟᱯᱟᱱ, ᱚᱱᱟ ᱪᱟᱯᱟᱱ ᱠᱟᱛᱷᱟ ᱠᱷᱚᱱ ᱜᱮ ᱛᱟᱯᱟᱱ ᱠᱟᱛᱷᱟ, ᱥᱮ ᱛᱟᱯᱟᱱ ᱠᱟᱛᱷᱟ ᱜᱮ ᱪᱟᱯᱟᱱ ᱠᱟᱛᱷᱟ ᱠᱟᱱᱟ᱾ ᱛᱟᱦᱞᱮ ᱱᱚᱜᱼᱚ ᱱᱚᱣᱟ ᱦᱩᱭᱩᱜ ᱠᱟᱱᱟ ᱨᱟᱱ ᱫᱟᱜ, ᱪᱟᱯᱟᱱ ᱫᱟᱜ, ᱦᱮᱸ? ᱨᱟᱱ ᱜᱩᱸᱰᱟᱹ, ᱱᱚᱜᱼᱚᱭ ᱨᱟᱱᱩ ᱫᱚ ᱟᱨᱚ ᱪᱟᱣᱞᱮ, ᱡᱟᱦᱟᱸ ᱟᱫᱣᱟ ᱪᱟᱣᱞᱮ ᱨᱮᱱᱟᱜ ᱡᱟᱦᱟᱸ ᱦᱚᱞᱚᱝ, ᱚᱱᱟ ᱛᱮ ᱦᱟᱸᱜ ᱵᱚᱱ ᱢᱟᱱᱮ ᱜᱩᱲᱦᱩᱭᱮᱫ ᱛᱮ, ᱥᱮ ᱪᱮᱫ ᱵᱚᱱ ᱞᱟᱹᱭᱟ, ᱱᱚᱣᱟ ᱜᱳᱞ ᱜᱳᱞ ᱠᱟᱹᱴᱤᱡ ᱠᱟᱹᱴᱤᱡ ᱵᱚᱱ ᱵᱮᱱᱟᱣᱮᱫ ᱛᱮ ᱨᱟᱱᱩ, ᱜᱷᱩᱴᱤ ᱞᱮᱠᱟ ᱵᱚᱱ ᱵᱮᱱᱟᱣ ᱮᱫᱟ ᱢᱤᱫ ᱠᱟᱛᱷᱟ ᱛᱮ ᱞᱟᱹᱭ ᱞᱮᱠᱷᱟᱱ ᱫᱚ, ᱚᱱᱟ ᱫᱚ ᱨᱟᱱᱩ ᱦᱩᱭᱱᱟ᱾ ᱠᱤᱱᱛᱩ ᱚᱱᱟ ᱨᱮᱱᱟᱜ ᱢᱟᱱᱮ ᱢᱩᱞ ᱫᱚ ᱦᱩᱭᱩᱜ ᱠᱟᱱᱟ ᱨᱮᱦᱮᱫ ᱠᱚ, ᱨᱮᱦᱮᱫ ᱥᱮᱸᱫᱷᱮ ᱨᱮᱱᱟᱜ ᱜᱩᱸᱰᱟᱹ, ᱦᱮᱸ᱾ ᱛᱚ ᱱᱚᱜᱼᱚ ᱱᱚᱣᱟ ᱠᱟᱱᱟ ᱟᱥᱚᱞ ᱠᱟᱛᱷᱟ ᱫᱚ, ᱨᱟᱱ ᱫᱟᱜ ᱪᱟᱯᱟᱱ ᱫᱟᱜ, ᱚᱱᱟ ᱟᱵᱚ ᱵᱚᱸᱜᱟ ᱵᱩᱨᱩ ᱨᱮᱵᱚᱱ ᱵᱮᱣᱦᱟᱨ ᱮᱫᱟ, ᱦᱮᱸ᱾ ᱛᱚ ᱱᱚᱝᱠᱟᱱᱟᱜ ᱫᱚ ᱡᱚᱛᱚ ᱫᱷᱚᱨᱚᱢ ᱨᱮᱜᱮ ᱧᱟᱢᱚᱜᱼᱟ᱾ ᱪᱷᱟᱹᱛᱤᱠ ᱫᱷᱚᱨᱚᱢ ᱨᱮᱦᱚᱸ ᱥᱳᱢ ᱨᱚᱥ ᱧᱩᱛᱩᱢ ᱛᱮ ᱧᱟᱢᱚᱜᱼᱟ᱾ ᱛᱩᱲᱩᱠ ᱫᱷᱚᱨᱚᱢ ᱨᱮᱦᱚᱸ ᱥᱩᱨᱟ ᱧᱩᱛᱩᱢ ᱛᱮ ᱧᱟᱢᱚᱜᱼᱟ, ᱱᱚᱜᱼᱚ ᱱᱚᱝᱠᱟ᱾ ᱟᱨ ᱱᱚᱛᱮ ᱮᱴᱟᱜ ᱫᱷᱚᱨᱚᱢ ᱨᱮ ᱧᱮᱞ ᱞᱮᱠᱷᱟᱡ ᱡᱟᱦᱟᱸ ᱫᱚ ᱵᱷᱳᱞᱟ ᱵᱟᱵᱟ ᱥᱮ ᱢᱚᱦᱟᱫᱮᱵ, ᱱᱚᱜᱼᱚ ᱱᱚᱝᱠᱟ᱾ ᱩᱱᱠᱩ ᱫᱚ ᱜᱟᱸᱡᱟ, ᱵᱷᱟᱝ, ᱥᱤᱫᱽᱫᱷᱤ, ᱱᱚᱣᱟ ᱠᱚ ᱡᱚᱛᱚ ᱜᱮᱛᱚ ᱠᱚ ᱵᱮᱣᱦᱟᱨᱟ᱾ ᱟᱨᱚ ᱛᱚ ᱵᱟᱥᱛᱚᱵ ᱡᱤᱭᱚᱱ ᱨᱮ ᱧᱮᱞ ᱞᱮᱠᱷᱟᱡ ᱱᱚᱣᱟ ᱵᱟᱡᱟᱨ ᱥᱚᱦᱚᱨ ᱠᱚᱨᱮ ᱡᱟᱦᱟᱸ ᱨᱮᱜᱮ ᱪᱟᱞᱟᱜ ᱵᱚᱱ, ᱞᱟᱹᱴᱩ ᱞᱟᱹᱴᱩ ᱵᱟᱡᱟᱨ ᱥᱚᱦᱚᱨ, ᱟᱹᱛᱩ ᱫᱤᱥᱚᱢ ᱥᱮᱫ ᱦᱚᱸ, ᱥᱩᱸᱰᱤ ᱵᱷᱟᱹᱴᱤ ᱡᱟᱦᱟᱸ ᱫᱚ, ᱟᱨ ᱱᱚᱣᱟ ᱫᱚ ᱵᱤᱫᱮᱥᱤ ᱯᱟᱹᱣᱨᱟᱹ ᱨᱮᱱᱟᱜ ᱵᱷᱟᱹᱴᱤ, ᱦᱮᱸ, ᱱᱚᱣᱟ ᱠᱚᱫᱚ ᱡᱚᱛᱚ ᱦᱚᱲ ᱠᱚ ᱵᱮᱣᱦᱟᱨᱟ᱾ ᱟᱫᱚ ᱚᱱᱛᱮ ᱥᱮᱫ ᱡᱟᱦᱟᱸᱭᱟᱜ ᱢᱮᱫ ᱵᱟᱝ ᱰᱷᱟᱝᱚᱜᱼᱟ, ᱚᱸᱰᱮ ᱚᱱᱟ ᱠᱚ ᱥᱟᱦᱟ ᱨᱮᱱᱟᱜ ᱡᱟᱦᱟᱸᱭᱟᱜ ᱢᱮᱫ ᱵᱟᱝ ᱰᱷᱟᱝᱚᱜᱼᱟ, ᱦᱮᱸ, ᱛᱚ ᱱᱚᱣᱟ ᱠᱚᱫᱚ ᱪᱮᱫ ᱦᱩᱭᱩᱜ ᱠᱟᱱᱟ? ᱢᱤᱫᱴᱤᱡ ᱟᱵᱚ ᱥᱚᱢᱟᱡᱽ ᱨᱮ ᱟᱵᱚ ᱟᱹᱫ ᱵᱩᱱᱤᱭᱟᱹᱫᱤ ᱦᱚᱲ ᱠᱚ ᱡᱟᱦᱟᱸ ᱫᱷᱚᱨᱚᱢ ᱥᱟᱶᱛᱮ ᱡᱚᱯᱲᱟᱣ ᱢᱮᱱᱟᱜᱼᱟ, ᱡᱟᱦᱟᱸ ᱫᱚ ᱟᱢ ᱫᱚ ᱚᱸᱰᱮ ᱫᱚ ᱵᱩᱞ ᱛᱳᱦᱮᱞᱚᱜ ᱨᱮᱱᱟᱜ ᱠᱟᱛᱷᱟ ᱫᱚ ᱵᱟᱹᱱᱩᱜᱼᱟ, ᱚᱸᱰᱮ ᱵᱚᱸᱜᱟ ᱵᱩᱨᱩ ᱨᱮᱱᱟᱜ ᱠᱟᱛᱷᱟ ᱢᱮᱱᱟᱜᱼᱟ᱾ ᱚᱱᱟ ᱚᱪᱚᱜ ᱨᱮᱱᱟᱜ, ᱚᱱᱟ ᱱᱤᱥᱲᱟᱹᱣ ᱨᱮᱱᱟᱜ, ᱢᱟᱱᱮ ᱱᱚᱸᱰᱮ ᱫᱚ ᱢᱤᱫᱴᱤᱡ ᱥᱤᱸᱰᱟᱹᱝ ᱡᱤᱱᱤᱥ ᱦᱤᱡᱩᱜ ᱠᱟᱱᱟ ᱵᱟᱝ? ᱢᱟᱱᱮ ᱱᱤᱡᱮᱨᱟᱜ, ᱢᱟᱱᱮ ᱪᱮᱫ ᱮᱢ ᱞᱟᱹᱭᱟ, ᱱᱟᱯᱟᱭ ᱩᱭᱦᱟᱹᱨ ᱵᱷᱟᱵᱽᱱᱟ ᱦᱟᱱ ᱥᱮ ᱱᱟᱯᱟᱭ ᱰᱟᱦᱟᱨ ᱛᱮ ᱡᱟᱦᱟᱸᱭ ᱠᱚ ᱤᱫᱤ ᱵᱚᱱᱟ, ᱩᱱᱠᱩ ᱫᱚ ᱱᱚᱝᱠᱟᱱ ᱠᱟᱛᱷᱟ ᱫᱚ ᱵᱟᱝ ᱠᱚ ᱨᱚᱲᱟ᱾ ᱠᱟᱨᱚᱱ ᱱᱚᱣᱟ ᱫᱚ ᱫᱷᱚᱨᱚᱢ ᱥᱟᱶᱛᱮ ᱡᱚᱯᱲᱟᱣ ᱢᱤᱫᱴᱤᱡ ᱯᱟᱹᱛᱭᱟᱹᱣ, ᱢᱤᱫᱴᱤᱡ ᱵᱮᱣᱦᱟᱨ ᱦᱚᱸ ᱠᱟᱱᱟ᱾ ᱢᱟᱱᱮ ᱫᱷᱚᱨᱚᱢ ᱵᱮᱣᱦᱟᱨ ᱨᱮᱱᱟᱜ ᱢᱤᱫᱴᱤᱡ ᱵᱮᱣᱦᱟᱨ ᱦᱚᱸ ᱠᱟᱱᱟ ᱦᱟᱺᱰᱤ ᱪᱚᱰᱚᱨ ᱥᱮ ᱨᱟᱱ ᱫᱟᱜ, ᱪᱟᱯᱟᱱ ᱫᱟᱜ ᱨᱩᱯ ᱛᱮ ᱡᱟᱦᱟᱸ ᱵᱚᱱ ᱪᱚᱰᱚᱨ ᱮᱫᱟ᱾ ᱯᱳᱭᱞᱳ ᱨᱮᱫᱚ ᱱᱟᱦᱟᱜ ᱵᱟᱵᱚᱱ ᱪᱚᱰᱚᱨ ᱮᱫᱟ, ᱦᱮᱸ ᱥᱮ? ᱵᱚᱸᱜᱟ ᱵᱩᱨᱩ ᱛᱟᱭᱚᱢ ᱨᱮ ᱱᱚᱣᱟ ᱠᱚ ᱪᱚᱰᱚᱨᱟ, ᱱᱚᱜᱼᱚ ᱱᱚᱝᱠᱟᱱ ᱠᱟᱛᱷᱟ᱾ ᱟᱫᱚ ᱮᱴᱟᱜ ᱥᱮᱫ ᱫᱚ ᱵᱟᱠᱚ ᱧᱮᱞ ᱮᱫᱟ, ᱱᱚᱣᱟ ᱜᱮ ᱫᱩᱥᱟᱹᱣ, ᱱᱚᱣᱟ ᱫᱩᱥᱟᱹᱣ ᱠᱟᱛᱮ ᱢᱤᱫᱴᱤᱡ ᱦᱟᱭᱞᱟᱭᱤᱴᱚᱜ ᱥᱟᱱᱟᱭᱮᱫ ᱠᱚᱣᱟ, ᱱᱚᱝᱠᱟᱱᱟᱜ ᱠᱟᱛᱷᱟ ᱠᱟᱱᱟ᱾ ᱟᱫᱚ ᱱᱚᱜᱼᱚ ᱱᱚᱝᱠᱟ ᱵᱤᱠᱨᱤᱛᱤ ᱞᱮᱠᱷᱟᱡ ᱢᱩᱞ ᱡᱟᱭᱜᱟ ᱡᱟᱦᱟᱸ ᱛᱟᱦᱮᱱ ᱛᱟᱵᱚᱱᱟ, ᱚᱱᱟ ᱵᱟᱵᱚᱱ ᱧᱟᱢᱟ᱾ ᱡᱮᱢᱚᱱ ᱯᱚᱥᱪᱤᱢ ᱵᱚᱝᱜᱚ, ᱱᱚᱣᱟ ᱯᱚᱥᱪᱤᱢ ᱠᱟᱛᱷᱟ ᱡᱩᱫᱤ ᱵᱚᱫᱚᱞ ᱠᱟᱛᱮ ᱵᱚᱝᱜᱚ ᱛᱮᱫ ᱛᱟᱦᱮᱱᱟ, ᱦᱮᱸ ᱥᱮ, ᱛᱟᱦᱞᱮ ᱯᱚᱥᱪᱤᱢ ᱵᱟᱹᱜᱤᱭᱮᱜᱼᱟ ᱵᱚᱱ᱾ ᱯᱩᱨᱵᱚ ᱵᱚᱝᱜᱚ ᱞᱟᱹᱭ ᱞᱮᱠᱷᱟᱱ, ᱛᱟᱦᱞᱮ ᱯᱚᱥᱪᱤᱢ ᱵᱚᱝᱜᱚ ᱞᱟᱹᱭᱛᱮ ᱡᱟᱦᱟᱸ ᱵᱩᱡᱷᱟᱹᱜ ᱠᱟᱱ ᱛᱟᱦᱮᱸᱫ, ᱯᱩᱨᱵᱚ ᱵᱚᱝᱜᱚ ᱞᱟᱹᱭ ᱞᱮᱠᱷᱟᱱ ᱮᱴᱟᱜᱟᱜ ᱵᱩᱡᱷᱟᱹᱜᱼᱟ᱾ ᱩᱛᱛᱚᱨ ᱵᱚᱝᱜᱚ, ᱫᱚᱠᱠᱷᱤᱱ ᱵᱚᱝᱜᱚ, ᱱᱚᱝᱠᱟ ᱵᱚᱝᱜᱚ ᱛᱮᱫ ᱛᱟᱦᱮᱸ ᱦᱚᱪᱚᱣᱟᱜᱼᱟ ᱵᱚᱱ, ᱟᱨ ᱱᱚᱛᱮ ᱯᱚᱥᱪᱤᱢ ᱵᱚᱝᱜᱚ, ᱚᱱᱟ ᱯᱚᱥᱪᱤᱢ ᱠᱟᱛᱷᱟ ᱨᱮ ᱵᱚᱫᱚᱞ ᱞᱮᱠᱷᱟᱱ, ᱵᱤᱠᱨᱤᱛᱤ ᱞᱮᱠᱷᱟᱱ ᱱᱚᱜᱼᱚ ᱱᱚᱝᱠᱟ ᱦᱩᱭᱩᱜᱼᱟ᱾ ᱚᱱᱠᱟᱜᱮ ᱯᱤᱞᱪᱩ ᱦᱟᱲᱟᱢ, ᱯᱤᱞᱪᱩ ᱵᱩᱲᱦᱤ, ᱱᱚᱣᱟ ᱦᱚᱸ ᱡᱩᱫᱤ ᱟᱵᱚ ᱵᱤᱠᱨᱤᱛᱤ ᱥᱟᱱᱟ ᱠᱟᱛᱮ ᱡᱟᱦᱟᱸᱭ ᱢᱟᱱᱮ ᱰᱷᱤᱯᱪᱩ ᱦᱟᱲᱟᱢ, ᱰᱷᱤᱯᱪᱩ ᱵᱩᱲᱦᱤ, ᱟᱫᱚ ᱚᱸᱰᱮ ᱫᱚ ᱢᱟᱱᱮ ᱵᱟᱝ ᱯᱟᱸᱡᱟ ᱧᱟᱢᱚᱜᱼᱟ ᱵᱤᱠᱨᱤᱛᱤ ᱞᱮᱠᱷᱟᱱ᱾ ᱯᱤᱞᱪᱩ ᱦᱟᱲᱟᱢ, ᱯᱤᱞᱪᱩ ᱵᱩᱲᱦᱤ ᱢᱮᱱᱛᱮ ᱢᱟᱹᱱᱢᱤ ᱠᱚ ᱵᱩᱡᱷᱟᱹᱜ ᱠᱟᱱ ᱛᱟᱦᱮᱸᱱ, ᱢᱟᱹᱱᱢᱤ ᱠᱤᱱ ᱵᱩᱡᱷᱟᱹᱜ ᱠᱟᱱ ᱛᱟᱦᱮᱸᱱ᱾ ᱰᱷᱤᱯᱪᱩ ᱦᱟᱲᱟᱢ, ᱰᱷᱤᱯᱪᱩ ᱵᱩᱲᱦᱤ ᱞᱟᱹᱭ ᱞᱮᱠᱷᱟᱡ ᱪᱮᱬᱮ ᱦᱚᱯᱚᱱ, ᱢᱟᱱᱮ ᱪᱮᱬᱮ, ᱮᱸᱜᱟ ᱪᱮᱬᱮ ᱟᱨ ᱟᱹᱸᱰᱤᱭᱟᱹ ᱪᱮᱬᱮ ᱠᱤᱱ ᱵᱩᱡᱷᱟᱹᱜᱼᱟ, ᱥᱮ ᱵᱟᱝ? ᱚᱱᱠᱟ ᱢᱟᱱᱮ ᱵᱚᱫᱚᱞᱚᱜᱼᱟ, ᱡᱟᱦᱟᱸ ᱠᱚᱨᱮ ᱫᱚ ᱵᱟᱝ ᱦᱚᱸ ᱧᱟᱢᱚᱜᱼᱟ᱾ ᱟᱫᱚ ᱱᱚᱜᱼᱚ ᱱᱚᱝᱠᱟᱱ ᱠᱟᱛᱷᱟ ᱠᱟᱱᱟ᱾ ᱦᱮᱸ, ᱡᱟᱦᱟᱸᱭ ᱱᱚᱜᱼᱚ ᱱᱚᱝᱠᱟ, ᱢᱟᱱᱮ, ᱟᱠᱚ ᱦᱚᱸ ᱢᱤᱫᱴᱤᱡ ᱫᱷᱚᱨᱚᱢ ᱰᱟᱦᱟᱨ ᱛᱮᱠᱚ ᱟᱹᱭᱩᱨ ᱠᱚ ᱞᱟᱹᱜᱤᱫ ᱦᱚᱲ᱾ ᱠᱤᱱᱛᱩ ᱱᱚᱰᱮ ᱢᱤᱫᱴᱮᱡ ᱠᱟᱛᱷᱟ, ᱟᱹᱰᱤ ᱢᱟᱨᱟᱝ ᱠᱟᱛᱷᱟ ᱠᱟᱱᱟ, ᱵᱟᱝ ᱵᱟᱲᱟᱭ ᱠᱟᱛᱮᱫ ᱟᱢ ᱫᱚ ᱪᱮᱫᱟᱜ ᱮᱢ ᱞᱟᱹᱭᱟ ᱱᱚᱝᱠᱟ, ᱥᱮ ᱪᱮᱫᱟᱜ ᱯᱮ ᱞᱟᱹᱭᱟ ᱱᱚᱝᱠᱟ? ᱞᱟᱹᱭ ᱫᱚ ᱱᱟᱯᱟᱭ ᱠᱟᱛᱷᱟ ᱫᱚ ᱵᱟᱝ ᱠᱟᱱᱟ᱾ ᱡᱟᱦᱟᱸ ᱫᱚ ᱵᱟᱝᱞᱟ ᱟᱨ ᱦᱤᱱᱫᱤ ᱛᱮᱠᱚ ᱞᱟᱹᱭᱟ ᱢᱚᱱᱫᱚ ᱵᱩᱫᱽᱫᱷᱤ ᱟᱛᱮᱫ ᱱᱚᱣᱟ ᱠᱚᱫᱚ ᱞᱟᱹᱭ ᱯᱟᱥᱱᱟᱜ ᱠᱟᱱᱟ᱾ ᱦᱮᱸ, ᱟᱫᱚ ᱚᱠᱚᱭᱟᱜ ᱠᱟᱱᱟ ᱢᱚᱱᱫᱚ ᱵᱩᱫᱽᱫᱷᱤ, ᱚᱱᱟ ᱫᱚ ᱵᱤᱪᱟᱹᱨ ᱛᱟᱵᱚᱱ ᱯᱮ, ᱦᱮᱸ ᱥᱮ᱾ ᱛᱚ ᱱᱟᱯᱟᱭ ᱩᱭᱦᱟᱹᱨ ᱵᱷᱟᱵᱽᱱᱟ ᱥᱮ ᱥᱚᱴᱷᱤᱠ ᱰᱟᱦᱟᱨ ᱛᱮ, ᱫᱷᱚᱨᱚᱢ ᱰᱟᱦᱟᱨ ᱛᱮ ᱛᱟᱲᱟᱢ ᱦᱚᱲ ᱠᱚᱫᱚ ᱱᱚᱝᱠᱟ ᱦᱚᱲ ᱵᱟᱠᱚ, ᱢᱟᱱᱮ, ᱩᱞᱴᱟᱹ ᱯᱟᱞᱴᱟ ᱢᱟᱱᱮ ᱠᱟᱛᱮᱫ ᱫᱚ ᱦᱚᱲ ᱴᱷᱮᱱ ᱵᱟᱠᱚ ᱥᱟᱢᱟᱝᱟ ᱡᱟᱦᱟᱱᱟᱜ ᱡᱤᱱᱤᱥ, ᱦᱮᱸ᱾ ᱨᱟᱱ ᱫᱟᱜ ᱛᱟᱯᱟᱱ ᱫᱟᱜ ᱫᱚ ᱨᱟᱱ ᱫᱟᱜ ᱛᱟᱯᱟᱱ ᱫᱟᱜ ᱜᱮ, ᱥᱮ ᱨᱟᱱ ᱫᱟᱜ ᱪᱟᱯᱟᱱ ᱫᱟᱜ ᱜᱮ, ᱚᱸᱰᱮ ᱫᱚ ᱛᱟᱯᱟᱢ ᱠᱟᱛᱷᱟ ᱵᱟᱢ ᱵᱮᱵᱚᱦᱟᱨ ᱠᱮᱭᱟ, ᱦᱮᱸ ᱥᱮ᱾ ᱛᱚ ᱪᱮᱫᱟᱜ ᱵᱟᱝ? ᱨᱟᱱ ᱢᱩᱨᱜᱟᱹᱱ, ᱠᱚᱲᱟ ᱠᱩᱲᱤ, ᱟᱭᱳ ᱵᱟᱵᱟ, ᱫᱟᱹᱭ ᱫᱟᱫᱟ, ᱫᱟᱨᱮ ᱱᱟᱹᱲᱤ, ᱱᱚᱣᱟ ᱠᱚ ᱡᱟᱦᱟᱸ ᱡᱩᱨᱤᱯᱟᱹᱨᱤ ᱠᱟᱛᱷᱟ ᱵᱚᱱ ᱨᱚᱲ ᱦᱚᱪᱚᱭᱮᱫᱟ, ᱚᱱᱠᱟ ᱵᱟᱝ ᱡᱩᱨᱤᱯᱟᱹᱨᱤᱜᱼᱟ ᱨᱟᱱ ᱥᱟᱶᱛᱮ ᱛᱟᱯᱟᱢ ᱫᱚ, ᱦᱮᱸ ᱥᱮ᱾ ᱛᱟᱦᱞᱮ ᱨᱟᱱ ᱥᱟᱶᱛᱮ ᱢᱩᱨᱜᱟᱹᱱ ᱴᱷᱤᱠ ᱜᱮᱭᱟ, ᱡᱩᱨᱤᱯᱟᱹᱨᱤᱜ ᱠᱟᱱᱟ᱾ ᱨᱟᱱ ᱥᱟᱶᱛᱮ ᱪᱟᱯᱟᱱ, ᱨᱟᱱ ᱥᱟᱶᱛᱮ ᱛᱟᱯᱟᱱ, ᱱᱚᱣᱟ ᱠᱚᱫᱚ ᱡᱩᱨᱤᱯᱟᱹᱨᱤ ᱠᱟᱛᱷᱟ ᱠᱟᱱᱟ᱾ ᱱᱚᱣᱟ ᱠᱚᱜᱮ ᱚᱸᱰᱮ ᱫᱚ ᱞᱟᱜᱟᱣ ᱫᱟᱲᱮᱭᱟᱜᱼᱟ᱾ ᱢᱮᱱᱠᱷᱟᱱ ᱨᱟᱱ ᱥᱟᱶᱛᱮ ᱛᱟᱯᱟᱢ, ᱱᱚᱣᱟ ᱫᱚ ᱢᱤᱫᱴᱤᱡ ᱱᱟᱣᱟ ᱟᱵᱤᱥᱠᱟᱨ, ᱢᱟᱱᱮ ᱩᱫᱵᱷᱚᱴ ᱢᱤᱫᱴᱤᱡ ᱡᱤᱱᱤᱥ ᱠᱟᱱᱟ᱾ ᱦᱮᱸ, ᱡᱟᱭᱦᱳᱠ, ᱚᱱᱟ ᱠᱚᱨᱟᱣ ᱫᱟᱠᱚ, ᱟᱹᱰᱤ ᱠᱤᱪᱷᱩ ᱠᱚ ᱵᱤᱠᱨᱤᱛᱤᱭᱮᱫᱟ ᱟᱵᱚᱣᱟᱜ ᱥᱟᱶᱛᱟ ᱥᱚᱢᱟᱡᱽ ᱨᱮᱱᱟᱜ᱾ ᱱᱚᱣᱟ ᱫᱚ ᱞᱟᱹᱭ ᱨᱮᱱᱟᱜ ᱟᱨ ᱪᱮᱫ ᱛᱟᱦᱮᱱᱟ? ᱦᱮᱸ, ᱡᱚᱛᱚ ᱦᱚᱲ ᱜᱮᱵᱚᱱ ᱧᱮᱞ ᱮᱫᱟ, ᱵᱟᱲᱟᱭ ᱫᱟᱵᱚᱱ᱾ ᱢᱟ ᱮᱱᱠᱷᱟᱱ ᱟᱯᱮᱭᱟᱜ ᱪᱮᱫ, ᱱᱚᱣᱟ ᱦᱟᱺᱰᱤ ᱧᱩᱛᱩᱢ ᱛᱮ, ᱪᱮᱫ ᱵᱚᱱ ᱞᱟᱹᱭᱟ, ᱟᱯᱮᱭᱟᱜ ᱪᱮᱫ ᱨᱟᱹᱭ ᱛᱟᱦᱮᱱ ᱠᱟᱱᱟ? ᱚᱱᱮ ᱚᱱᱠᱟ ᱛᱟᱯᱟᱢ ᱫᱟᱜ ᱠᱚ ᱢᱮᱛᱟ ᱛᱟᱵᱚᱱ ᱠᱟᱱᱟ᱾ ᱦᱮᱸ᱾ ᱛᱚ ᱱᱚᱣᱟ ᱠᱚ ᱡᱟᱦᱟᱸ ᱩᱭᱦᱟᱹᱨ ᱵᱷᱟᱵᱽᱱᱟ ᱦᱮᱡ ᱮᱱᱟ, ᱞᱟᱹᱭ ᱦᱩᱭ ᱮᱱᱟ, ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾ ᱠᱚᱢᱮᱱᱴᱥ ᱛᱟᱵᱚᱱ ᱯᱮ, ᱟᱨ ᱡᱩᱫᱤ ᱢᱚᱱᱮ ᱦᱩᱭᱩᱜᱼᱟ, ᱥᱮᱭᱟᱨ ᱛᱟᱵᱚᱱ ᱯᱮ᱾ ᱦᱮᱸ, ᱴᱷᱤᱠ ᱜᱮᱭᱟ, ᱢᱟ ᱡᱚᱦᱟᱨ᱾